ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱥᱟᱠᱥᱮᱥ ᱨᱮᱭᱟᱜ ᱯᱮᱨᱟᱢᱤᱴᱟᱨ ᱫᱚ ᱪᱮᱫ ᱠᱟᱱᱟ? ᱟᱹᱰᱤᱜᱟᱱ ᱦᱚᱲ ᱥᱟᱠᱥᱮᱥ ᱵᱟᱠᱚ ᱧᱟᱢᱟ᱾ ᱱᱚᱣᱟ ᱫᱷᱟᱹᱨᱛᱤ ᱯᱩᱨᱤ ᱨᱮ ᱟᱭᱢᱟ ᱦᱚᱲ ᱢᱮᱱᱟᱜ ᱠᱚᱣᱟ, ᱠᱤᱱᱛᱩ 80% ᱦᱚᱲ ᱠᱤᱱᱛᱩ ᱱᱚᱨᱢᱟᱞ ᱡᱤᱵᱚᱱ ᱡᱟᱯᱚᱱ ᱠᱟᱛᱮ ᱠᱚ ᱜᱚᱡᱚᱜᱼᱟ᱾ ᱥᱟᱠᱥᱮᱥ ᱫᱚ ᱪᱮᱫ ᱠᱟᱱᱟ? ᱥᱟᱠᱥᱮᱥ ᱫᱚ ᱜᱟᱛᱮ ᱠᱚ ᱢᱤᱫᱴᱟᱝ ᱢᱟᱱᱮ ᱡᱟᱨᱱᱤ ᱠᱟᱱᱟ᱾ ᱥᱟᱠᱥᱮᱥ ᱨᱮᱭᱟᱜ ᱠᱳᱱᱳ ᱚᱱᱛᱤᱢ ᱥᱮ ᱮᱱᱰ ᱫᱚ ᱵᱟᱹᱱᱩᱜᱼᱟ᱾ ᱢᱟᱹᱱᱢᱤ ᱢᱤᱫᱴᱟᱝ ᱥᱴᱮᱡᱽ ᱠᱷᱚᱱ ᱟᱨ ᱢᱤᱫᱴᱟᱝ ᱥᱴᱮᱡᱽ ᱚᱱᱠᱟ ᱚᱱᱠᱟᱛᱮ, ᱚᱱᱠᱟ ᱚᱱᱠᱟᱛᱮ ᱡᱚᱠᱷᱚᱱ ᱪᱮᱛᱟᱱ ᱥᱮᱫ ᱮ ᱨᱟᱠᱟᱵᱼᱟ, ᱚᱱᱟᱜᱮ ᱥᱟᱠᱥᱮᱥ ᱫᱚ ᱠᱟᱱᱟ᱾ ᱛᱚ ᱟᱵᱚ ᱥᱟᱱᱛᱟᱲ ᱯᱟᱹᱴᱷᱩᱣᱟᱹ ᱜᱤᱫᱽᱨᱟᱹ ᱥᱮ ᱡᱟᱦᱟᱸᱭ ᱢᱟᱱᱮ ᱥᱟᱱᱛᱟᱲ ᱡᱟᱦᱟᱸ ᱰᱤᱢᱳᱴᱤᱵᱷᱮᱴᱚᱜ ᱠᱟᱱᱟ ᱠᱚ, ᱩᱱᱠᱩ ᱞᱟᱹᱜᱤᱫ ᱱᱚᱣᱟ ᱜᱮ ᱢᱤᱫᱴᱟᱝ ᱠᱟᱛᱷᱟᱧ ᱞᱟᱹᱭᱟ᱾ ᱠᱟᱛᱷᱟ ᱫᱚ ᱦᱩᱭᱩᱜ ᱠᱟᱱᱟ, ᱧᱮᱞ ᱢᱮ ᱠᱩᱠᱢᱩ ᱢᱟᱲᱟᱝ, ᱠᱷᱩᱵ ᱢᱟᱨᱟᱝ ᱠᱩᱠᱢᱩ ᱧᱮᱞ ᱢᱮ ᱟᱨ ᱦᱩᱰᱤᱧ ᱦᱩᱰᱤᱧ ᱥᱴᱟᱨᱴ ᱢᱮ᱾ ᱛᱤᱱ ᱵᱷᱳᱨ ᱚᱱᱟ ᱠᱩᱠᱢᱩ ᱟᱢ ᱵᱟᱢ ᱯᱩᱨᱟᱹᱣᱟ, ᱩᱱ ᱵᱷᱳᱨ ᱟᱢ ᱞᱟᱦᱟ ᱤᱫᱤᱜ ᱢᱮ᱾ ᱱᱚᱣᱟ ᱜᱮ ᱦᱩᱭᱩᱜ ᱠᱟᱱᱟ ᱥᱟᱠᱥᱮᱥ ᱨᱮᱭᱟᱜ ᱢᱩᱞ ᱢᱚᱱᱛᱨᱚ᱾ ᱟᱨ ᱢᱤᱫ ᱫᱷᱟᱣ ᱤᱧ ᱞᱟᱹᱭᱮᱫ ᱛᱟᱵᱚᱱᱟ, ᱧᱮᱞ ᱢᱮ ᱠᱩᱠᱢᱩ ᱢᱟᱲᱟᱝ, ᱠᱷᱩᱵ ᱢᱟᱨᱟᱝ, ᱟᱨ ᱠᱟᱹᱢᱤ ᱢᱮ ᱦᱚᱯᱚᱱ ᱦᱚᱯᱚᱱ ᱛᱮ, ᱟᱨ ᱟᱞᱚᱢ ᱛᱤᱸᱜᱩᱱᱟ᱾ ᱱᱚᱣᱟ ᱜᱮ ᱦᱩᱭᱩᱜ ᱠᱟᱱᱟ ᱥᱟᱠᱥᱮᱥ ᱨᱮᱭᱟᱜ ᱢᱤᱫᱴᱟᱝ ᱢᱟᱨᱟᱝ ᱥᱩᱛᱨᱚ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱪᱚᱞᱚ᱾